ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱱᱚᱣᱟ ᱨᱮᱱ ᱟᱹᱭᱩᱨᱤᱭᱟᱹ ᱯᱩᱨᱵ ᱥᱟᱝᱥᱚᱫ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱯᱩᱨᱟᱹ ᱵᱷᱟᱨᱚᱛ ᱵᱚᱱᱫ ᱦᱩᱭ ᱟᱠᱟᱱᱟ᱾ ᱟᱨ ᱱᱚᱣᱟ ᱨᱮᱫᱚ ᱵᱷᱟᱨᱚᱛ ᱨᱮᱱ ᱵᱟᱨᱭᱟ ᱢᱟᱨᱟᱝ ᱯᱟᱨᱴᱤ, ᱢᱤᱫᱴᱮᱱ ᱫᱚ ᱵᱤᱡᱮᱯᱤ, ᱢᱤᱫᱴᱮᱱ ᱠᱚᱝᱜᱨᱮᱥ, ᱵᱟᱱᱟᱨ ᱜᱮ ᱫᱳᱥᱤ ᱠᱟᱱᱟ ᱠᱤᱱ᱾ ᱤᱥᱞᱤᱭᱮ ᱠᱤ ᱥᱚᱵᱥᱮ ᱢᱟᱲᱟᱝ ᱫᱚ 1951 ᱨᱮᱭᱟᱜ ᱡᱚᱱᱜᱚᱱᱱᱟ ᱨᱮ ᱠᱚᱝᱜᱨᱮᱥ ᱟᱵᱚᱣᱟᱜ ᱫᱷᱚᱨᱚᱢ ᱠᱳᱰ ᱮ ᱦᱟᱴᱟᱣ ᱠᱟᱫᱟ᱾ ᱟᱨ ᱱᱤᱛᱚᱜ ᱫᱚ ᱵᱤᱡᱮᱯᱤ ᱥᱚᱨᱠᱟᱨ ᱟᱨ ᱟᱨᱮᱥᱮᱥ ᱢᱤᱞᱟᱹᱣ ᱠᱟᱛᱮ ᱱᱩᱠᱤᱱ ᱠᱤᱱ ᱢᱮᱢᱮᱱ ᱠᱟᱱᱟ, ᱟᱹᱫᱤᱵᱟᱹᱥᱤ ᱠᱚᱫᱚ ᱦᱤᱱᱫᱩᱭᱤᱧ ᱵᱟᱱᱟᱣ ᱠᱚᱣᱟ, ᱦᱤᱱᱫᱩ ᱨᱮ ᱴᱷᱟᱯᱟᱧ ᱞᱟᱜᱟᱣ ᱟᱠᱚᱣᱟ᱾ ᱟᱨ ᱥᱚᱝᱜᱚᱴᱷᱚᱱ ᱨᱮᱱ ᱦᱚᱲ ᱠᱚ ᱵᱩᱡᱷᱟᱹᱣ ᱠᱮᱫ ᱠᱚᱣᱟ ᱡᱮ ᱥᱟᱨᱱᱟ ᱠᱳᱰ ᱛᱤᱱᱟᱹᱜ ᱡᱟᱹᱨᱩᱲᱟ᱾ ᱛᱮᱦᱮᱧ ᱟᱹᱫᱤᱵᱟᱹᱥᱤ ᱠᱚ ᱵᱮᱨᱮᱫ ᱟᱠᱟᱱᱟ ᱟᱨ ᱱᱤᱦᱟᱹᱛᱤ ᱟᱹᱰᱤ ᱫᱚᱨᱠᱟᱨᱟ᱾ ᱡᱮᱞᱮᱠᱟ ᱦᱚᱭ ᱦᱤᱸᱥᱤᱫ ᱵᱟᱜᱟᱨ ᱡᱤᱵᱚᱱ ᱵᱟᱹᱱᱩᱜᱼᱟ, ᱥᱮᱞᱮᱠᱟ ᱥᱟᱨᱱᱟ ᱠᱳᱰ ᱵᱮᱜᱚᱨ ᱫᱚ ᱟᱹᱫᱤᱵᱟᱹᱥᱤ ᱠᱚᱣᱟᱜ ᱩᱯᱨᱩᱢ ᱵᱟᱹᱱᱩᱜᱼᱟ᱾ जिंदाबाद। आदिवासी एक हो। एक हो, एक हो। आदिवासी एक हो। एक हो, एक हो। आज भारत बंद रहेगा। बंद रहेगा, बंद रहेगा। आज भारत बंद रहेगा। बंद रहेगा, बंद रहेगा। आज भारत बंद रहेगा। बंद रहेगा, बंद रहेगा। कैसे रहेगा सरना कोड? कैसे रहेगा सरना कोड? सरना कोड देना होगा। देना होगा, देना होगा। सरना कोड देना होगा। देना होगा, देना होगा। सरना कोड देना होगा। देना। सलखान मुर्मू जिंदाबाद। जिंदाबाद, जिंदाबाद। सलखान मुर्मू जिंदाबाद। जिंदाबाद, जिंदाबाद। सलखान मुर्मू जिंदाबाद। जिंदाबाद। सरना कोड देना होगा। देना होगा, देना होगा। ᱟᱨᱥᱤ ᱢᱤᱰᱤᱭᱟ ᱥᱟᱞᱟᱜ ᱛᱮ ᱤᱧ ᱜᱮ ᱜᱳᱵᱤᱱ᱾ ᱫᱮᱞᱟ ᱵᱚᱱ ᱧᱮᱞᱟ ᱛᱮᱦᱮᱧᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱠᱚ᱾ ᱛᱮᱦᱮᱧ 30 ᱰᱤᱥᱮᱢᱵᱚᱨ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ ᱯᱟᱥᱴᱟ ᱥᱮᱫ ᱠᱷᱚᱱ ᱜᱚᱴᱟ ᱵᱷᱟᱨᱚᱛ ᱵᱚᱱᱫ ᱨᱮᱱᱟᱜ ᱜᱷᱳᱥᱱᱟ ᱞᱮᱱ ᱛᱟᱦᱮᱱᱟ᱾ ᱟᱫᱚ ᱫᱮᱞᱟ ᱵᱚᱱ ᱛᱮᱦᱮᱧ ᱱᱚᱰᱮ ᱯᱮᱴᱨᱳᱣᱟᱨ ᱨᱮᱱᱟᱜ ᱴᱤᱱᱩ ᱪᱚᱠ ᱨᱮ ᱵᱚᱱᱫᱤ ᱨᱮᱱᱟᱜ ᱟᱦᱣᱟᱱ ᱟᱠᱟᱱᱟ᱾ ᱟᱫᱚ ᱫᱮᱞᱟ ᱵᱚᱱ ᱯᱨᱚᱫᱮᱥ ᱚᱫᱷᱭᱚᱠᱥ ᱱᱚᱰᱮ ᱨᱮᱱ ᱵᱚᱱ ᱧᱟᱯᱟᱢᱮᱭᱟ ᱟᱨ ᱪᱮᱫ ᱮ ᱞᱟᱹᱭᱟ ᱱᱚᱣᱟ ᱛᱮᱦᱮᱧᱟᱜ ᱵᱚᱱᱫᱤ ᱵᱟᱵᱚᱫ᱾ ᱫᱟᱫᱟ, ᱛᱮᱦᱮᱧᱟᱜ ᱱᱚᱣᱟ ᱨᱮ ᱥᱟᱹᱜᱩᱱ ᱫᱟᱨᱟᱢ᱾ ᱟᱫᱚ ᱪᱮᱫ ᱛᱮᱦᱮᱧᱟᱜ ᱤᱭᱟᱹ ᱛᱮᱢ ᱨᱚᱲᱟ? ᱟᱫᱚ ᱛᱤᱦᱤᱧ ᱱᱚᱜᱼᱚᱭ 30 ᱰᱤᱥᱮᱢᱵᱚᱨ 2023 ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱱᱚᱣᱟ ᱨᱮᱱ ᱟᱹᱭᱩᱨᱤᱭᱟᱹ ᱯᱩᱨᱵ ᱥᱟᱝᱥᱚᱫ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱯᱩᱨᱟᱹ ᱵᱷᱟᱨᱚᱛ ᱵᱚᱱᱫ ᱦᱩᱭ ᱟᱠᱟᱱᱟ᱾ ᱟᱨ ᱱᱚᱜᱼᱚᱭ ᱯᱮᱴᱨᱳᱣᱟᱨ ᱛᱤᱱᱩ ᱪᱚᱠ ᱨᱮᱦᱚᱸ ᱛᱮᱦᱮᱧ ᱱᱚᱜᱼᱚᱭ ᱨᱮᱞ ᱨᱳᱰ ᱪᱟᱠᱟ ᱡᱟᱢ ᱦᱩᱭ ᱟᱠᱟᱱᱟ᱾ ᱟᱫᱚ ᱱᱚᱰᱮ ᱦᱚᱸ ᱱᱚᱜᱼᱚᱭ ᱪᱟᱠᱟ ᱵᱚᱱ ᱡᱟᱢ ᱟᱠᱟᱫᱼᱟ᱾ ᱟᱫᱚ ᱱᱚᱜᱼᱚᱭ ᱵᱷᱟᱨᱚᱛ ᱫᱤᱥᱚᱢ ᱨᱮ ᱞᱟᱜᱽ ᱵᱷᱟᱜᱽ 15 ᱠᱟᱨᱳᱲ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ ᱚᱫᱷᱤᱠᱟᱝᱥ ᱟᱹᱫᱤᱵᱟᱹᱥᱤ ᱫᱚ ᱦᱤᱱᱫᱩ, ᱢᱩᱥᱞᱤᱢ, ᱥᱤᱠᱷ, ᱤᱥᱟᱹᱭ ᱵᱚᱱ ᱵᱟᱝ ᱠᱟᱱᱟ, ᱯᱨᱟᱠᱨᱤᱛᱤᱠ ᱯᱩᱡᱟᱹᱠ ᱠᱟᱱᱟ ᱵᱚᱱ᱾ ᱞᱮᱠᱤᱱ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱞᱟᱹᱜᱤᱫ ᱱᱤᱛ ᱦᱟᱹᱵᱤᱡ ᱵᱷᱟᱨᱚᱛ ᱥᱚᱨᱠᱟᱨ ᱢᱟᱱᱚᱛ ᱵᱟᱭ ᱮᱢ ᱠᱟᱣᱫᱟ᱾ ᱚᱱᱟ ᱠᱟᱨᱚᱱ ᱛᱮ ᱟᱵᱚᱨᱮᱱ ᱦᱚᱲ ᱦᱤᱱᱫᱩ, ᱢᱩᱥᱞᱤᱢ, ᱥᱤᱠᱷ, ᱤᱥᱟᱹᱭ ᱨᱮᱠᱚ ᱫᱟᱹᱲ ᱡᱚᱝ ᱠᱟᱱᱟ, ᱡᱚᱵᱚᱨ ᱠᱚ ᱚᱨ ᱤᱫᱤᱭᱮᱫ ᱠᱚᱣᱟ ᱟᱨ ᱫᱷᱟᱨᱢᱤᱠ ᱜᱩᱞᱟᱢ ᱠᱚ ᱵᱮᱱᱟᱣᱮᱫ ᱠᱚᱣᱟ᱾ ᱟᱨ ᱱᱚᱣᱟ ᱨᱮᱫᱚ ᱵᱷᱟᱨᱚᱛ ᱨᱮᱱ ᱵᱟᱨᱭᱟ ᱢᱟᱨᱟᱝ ᱯᱟᱨᱴᱤ, ᱢᱤᱫᱴᱮᱱ ᱫᱚ ᱵᱤᱡᱮᱯᱤ, ᱢᱤᱫᱴᱮᱱ ᱠᱚᱝᱜᱨᱮᱥ, ᱵᱟᱱᱟᱨ ᱜᱮ ᱫᱳᱥᱤ ᱠᱟᱱᱟ ᱠᱤᱱ᱾ ᱤᱥᱞᱤᱭᱮ ᱠᱤ ᱥᱚᱵᱥᱮ ᱢᱟᱲᱟᱝ ᱫᱚ 1951 ᱨᱮᱭᱟᱜ ᱡᱚᱱᱜᱚᱱᱱᱟ ᱨᱮ ᱠᱚᱝᱜᱨᱮᱥ ᱟᱵᱚᱣᱟᱜ ᱫᱷᱚᱨᱚᱢ ᱠᱳᱰ ᱮ ᱦᱟᱴᱟᱣ ᱠᱟᱫᱟ᱾ ᱟᱨ ᱱᱤᱛᱚᱜ ᱫᱚ ᱵᱤᱡᱮᱯᱤ ᱥᱚᱨᱠᱟᱨ ᱟᱨ ᱟᱨᱮᱥᱮᱥ ᱢᱤᱞᱟᱹᱣ ᱠᱟᱛᱮ ᱱᱩᱠᱤᱱ ᱠᱤᱱ ᱢᱮᱢᱮᱱ ᱠᱟᱱᱟ, ᱟᱹᱫᱤᱵᱟᱹᱥᱤ ᱠᱚᱫᱚ ᱦᱤᱱᱫᱩᱭᱤᱧ ᱵᱮᱱᱟᱣ ᱠᱚᱣᱟ, ᱦᱤᱱᱫᱩ ᱨᱮ ᱴᱷᱟᱯᱟᱧ ᱞᱟᱜᱟᱣ ᱟᱠᱚᱣᱟ᱾ ᱟᱨ ᱚᱱᱟ ᱥᱩᱢᱩᱝ ᱦᱚᱸ ᱵᱟᱝ, ᱟᱵᱚ ᱫᱚ ᱵᱟᱱᱵᱟᱥᱤ ᱢᱮᱛᱟ ᱵᱚᱱᱮ ᱢᱮᱱ ᱮᱫᱟ᱾ ᱟᱫᱚ ᱚᱱᱟ ᱠᱟᱹᱦᱤᱛᱮ ᱛᱮᱦᱮᱧ ᱱᱚᱜᱼᱚᱭ ᱵᱷᱟᱨᱚᱛ ᱫᱤᱥᱚᱢ ᱵᱚᱱ ᱵᱚᱱᱫ ᱟᱠᱟᱫᱟ᱾ ᱟᱨ ᱵᱚᱱᱫ ᱠᱟᱛᱮ ᱥᱚᱨᱠᱟᱨ ᱢᱮᱥᱮᱡᱽ ᱵᱚᱱ ᱮᱢᱟᱣᱟᱭ ᱠᱟᱱᱟ ᱡᱮ ᱟᱞᱮ ᱦᱚᱸ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱠᱮ ᱛᱟᱦᱟᱛ, ᱚᱱᱩᱪᱷᱮᱫ 25 ᱠᱮ ᱛᱟᱦᱟᱛ ᱟᱞᱮ ᱦᱚᱸ ᱫᱷᱟᱨᱢᱤᱠ ᱢᱟᱱᱭᱟᱛᱟ ᱮᱢᱟ ᱟᱞᱮ ᱢᱮ, ᱟᱨ ᱵᱟᱝᱠᱷᱟᱱ ᱱᱚᱣᱟ ᱠᱳᱱᱳ ᱰᱚᱲᱚ ᱟᱱᱫᱳᱞᱚᱱ ᱞᱮ ᱥᱟᱯᱲᱟᱣ ᱫᱟᱲᱮᱭᱟᱜᱼᱟ᱾ ᱟᱨ ᱦᱤᱡᱩᱜ ᱠᱟᱱ ᱱᱚᱜᱼᱚᱭ 2024 ᱨᱮᱱᱟᱜ ᱪᱩᱱᱟᱣ ᱦᱩᱭᱩᱜᱚᱜᱼᱟ᱾ ᱟᱫᱚ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱫᱚ ᱱᱚᱣᱟ ᱰᱟᱠᱨᱟ ᱦᱩᱭ ᱟᱠᱟᱱᱟ, ᱡᱟᱦᱟᱸᱭ ᱜᱮ ᱫᱷᱚᱨᱚᱢ ᱢᱟᱱᱚᱛ ᱡᱟᱦᱟᱸᱭ ᱯᱟᱨᱴᱤ ᱜᱮ ᱮᱢᱟ ᱦᱟᱞᱮᱭᱟᱭ, ᱮᱭᱟ ᱛᱚ ᱡᱟᱦᱟᱸᱭ ᱯᱟᱨᱴᱤ ᱜᱮ ᱫᱷᱚᱨᱚᱢ ᱮᱢᱚᱜ ᱨᱮ ᱠᱟᱛᱷᱟᱭᱟ, ᱩᱱᱤ ᱜᱮ ᱱᱟᱦᱟᱜ ᱩᱱ ᱨᱮᱞᱮ ᱜᱚᱲᱚᱣᱟᱭᱟ᱾ ᱤᱧᱟᱹᱜ ᱧᱩᱛᱩᱢ ᱫᱚ ᱫᱮᱣᱱᱟᱨᱟᱭᱚᱱ ᱢᱩᱨᱢᱩ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱫᱟᱫᱟ, ᱟᱨᱚ ᱱᱚᱣᱟ ᱴᱷᱮᱱ ᱟᱨᱚ ᱢᱤᱫᱴᱮᱱ ᱠᱩᱠᱞᱤᱧ ᱫᱚᱦᱚᱭᱟ ᱡᱮ ᱡᱮᱮᱢᱮᱢ ᱥᱟᱯᱳᱨᱴᱟᱨ ᱠᱚ ᱱᱤᱛ ᱠᱚ ᱢᱮᱢᱮᱱ ᱠᱟᱱᱟ ᱡᱮ ᱟᱹᱫᱤᱵᱟᱹᱥᱤ ᱥᱟᱨᱱᱟ ᱫᱷᱚᱨᱚᱢ ᱡᱟᱦᱟᱸ ᱱᱤᱛᱚᱜ ᱯᱟᱥ ᱟᱠᱟᱱᱟ, ᱠᱮᱱᱫᱨᱚ ᱥᱚᱨᱠᱟᱨ ᱵᱷᱮᱡᱟᱣ ᱟᱠᱟᱫᱮᱭᱟ, ᱛᱚ ᱪᱮᱫᱟᱜ ᱵᱟᱝ ᱦᱩᱭᱩᱜ ᱠᱟᱱᱟ? ᱟᱫᱚ ᱱᱚᱜᱼᱚᱭ ᱱᱟ ᱯᱟᱨᱚᱢᱮᱱ 11 ᱱᱚᱵᱷᱮᱢᱵᱚᱨ 2020 ᱨᱮ ᱡᱷᱟᱲᱠᱷᱚᱸᱰ ᱠᱮᱵᱤᱱᱮᱴ ᱠᱷᱚᱱ ᱥᱟᱨᱱᱟ ᱠᱳᱰ ᱠᱚ ᱯᱟᱥ ᱟᱠᱟᱜᱼᱟ᱾ ᱚᱱᱟᱨᱮ ᱥᱟᱱᱟᱢ ᱯᱟᱨᱴᱤ ᱢᱤᱞᱟᱹᱣ ᱠᱟᱛᱮ ᱠᱚ ᱥᱚᱢᱚᱨᱛᱷᱚᱱ ᱠᱮᱫᱟ ᱟᱨ ᱵᱷᱟᱨᱚᱛ ᱥᱚᱨᱠᱟᱨ ᱠᱚ ᱵᱷᱮᱡᱟ ᱟᱠᱟᱣᱟᱫᱮᱭᱟ᱾ ᱟᱫᱚ ᱛᱤᱦᱤᱧ ᱡᱟᱦᱟᱸ ᱵᱷᱟᱨᱚᱛ ᱵᱚᱱᱫ ᱰᱟᱠᱨᱟ ᱟᱠᱟᱱᱟ, ᱱᱚᱣᱟ ᱨᱮᱫᱚ ᱩᱱᱠᱩ ᱠᱚᱦᱚᱸ ᱜᱚᱲᱚ ᱠᱚᱭ ᱞᱮᱫ ᱠᱚᱣᱟ ᱡᱮ ᱡᱮᱮᱢᱮᱢ ᱯᱟᱨᱴᱤ ᱟᱨ ᱡᱟᱦᱟᱸᱭ ᱜᱮᱯᱮ ᱥᱟᱯᱳᱨᱴ ᱟᱠᱟᱫ ᱥᱟᱨᱱᱟ ᱫᱷᱚᱨᱚᱢ ᱠᱳᱰ, ᱱᱚᱣᱟ ᱟᱱᱫᱳᱞᱚᱱ ᱨᱮ ᱜᱚᱲᱚ ᱦᱤᱡᱩᱜ ᱯᱮ᱾ ᱞᱮᱠᱤᱱ ᱱᱩᱠᱩ ᱠᱚ ᱢᱤᱫᱴᱮᱱ ᱦᱚᱸ ᱜᱚᱲᱚ ᱞᱟᱹᱜᱤᱫ ᱵᱟᱠᱚ ᱟᱬᱜᱚ ᱟᱠᱟᱱᱟ᱾ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱱᱩᱠᱩ ᱫᱚ ᱥᱤᱨᱤᱯ ᱮᱲᱮ ᱮᱯᱮᱲᱮ ᱞᱟᱹᱜᱤᱫ ᱦᱚᱲ ᱮᱲᱮ ᱠᱚ ᱞᱟᱹᱜᱤᱫ ᱱᱚᱰᱮ ᱠᱷᱚᱱ ᱚᱞ ᱵᱮᱞ ᱠᱟᱛᱮ ᱠᱚ ᱵᱷᱮᱡᱟᱣ ᱮᱫᱟ ᱟᱨ ᱵᱷᱟᱨᱚᱛ ᱥᱚᱨᱠᱟᱨ ᱴᱷᱮᱱ ᱫᱚ ᱫᱟᱵᱟᱣ ᱵᱟᱝ ᱠᱚ ᱰᱟᱞᱟᱣ ᱮᱫᱟ᱾ ᱟᱨ ᱵᱟᱝᱠᱷᱟᱡ ᱫᱚ ᱵᱷᱟᱨᱚᱛ ᱥᱚᱨᱠᱟᱨ ᱱᱤᱛ ᱦᱟᱹᱵᱤᱡ ᱢᱟᱱᱚᱛ ᱮ ᱮᱢ ᱠᱮᱭᱟ᱾ ᱚᱱᱟᱛᱮ ᱩᱱᱠᱩ ᱦᱚᱸ ᱟᱵᱚ ᱮᱲᱮ ᱮᱯᱮᱲᱮ ᱨᱮᱭᱟᱜ ᱠᱚ ᱠᱟᱹᱢᱤ ᱟᱠᱟᱫᱼᱟ᱾ ᱟᱵᱚ ᱞᱟᱹᱜᱤᱫ ᱥᱟᱨᱱᱟ ᱠᱳᱰ ᱛᱤᱱᱟᱹᱜ ᱡᱟᱹᱨᱩᱲᱟ? ᱟᱵᱚ ᱞᱟᱹᱜᱤᱫ, ᱟᱵᱚ ᱯᱨᱟᱠᱨᱤᱛᱤᱠ ᱯᱩᱡᱟᱹ 15 ᱠᱟᱨᱳᱲ ᱦᱚᱲ, ᱦᱤᱱᱫᱩ, ᱢᱩᱥᱞᱤᱢ, ᱥᱤᱠᱷ, ᱤᱥᱟᱹᱭ ᱦᱚᱲ ᱵᱚ ᱵᱟᱝ ᱠᱟᱱᱟ᱾ ᱟᱵᱚ ᱥᱟᱨᱱᱟ ᱠᱳᱰ ᱵᱟᱝ ᱛᱮ ᱦᱚᱲ ᱦᱤᱱᱫᱩ, ᱢᱩᱥᱞᱤᱢ, ᱥᱤᱠᱷ, ᱤᱥᱟᱹᱭ ᱥᱮ ᱡᱚᱵᱚᱨ ᱠᱚ ᱜᱚᱦᱚᱲ ᱤᱫᱤᱭᱮᱫ ᱵᱚᱱᱟ᱾ ᱚᱱᱟᱛᱮ ᱟᱵᱚ ᱡᱚᱱᱜᱚᱱᱱᱟ ᱨᱮ ᱢᱤᱫᱴᱮᱱ ᱟᱞᱟᱜᱽ ᱫᱷᱚᱨᱚᱢ ᱠᱳᱰ ᱟᱹᱰᱤ ᱜᱮ ᱡᱟᱹᱨᱩᱲᱟ᱾ ᱟᱨ ᱡᱟᱵ ᱫᱷᱟᱹᱵᱤᱡ ᱫᱷᱚᱨᱚᱢ ᱠᱳᱰ ᱵᱟᱝ ᱧᱟᱢᱚᱜᱼᱟ, ᱟᱵᱚ ᱫᱚ ᱦᱟᱱᱟ ᱱᱚᱣᱟ ᱫᱷᱚᱨᱚᱢ ᱨᱮᱠᱚ ᱥᱩᱲᱮ ᱢᱮᱥᱟ ᱵᱚᱱᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱰᱟᱠᱨᱟ ᱛᱮ ᱱᱚᱜᱼᱚᱭ ᱟᱹᱰᱤ ᱜᱟᱱ ᱥᱚᱝᱜᱚᱴᱷᱚᱱ ᱠᱚ ᱜᱚᱲᱚᱭᱮᱱᱟ᱾ ᱟᱨ ᱥᱚᱝᱜᱚᱴᱷᱚᱱ ᱨᱮᱱ ᱦᱚᱲ ᱠᱚ ᱵᱩᱡᱷᱟᱹᱣ ᱠᱮᱫ ᱠᱚᱣᱟ ᱡᱮ ᱥᱟᱨᱱᱟ ᱠᱳᱰ ᱛᱤᱱᱟᱹᱜ ᱡᱟᱹᱨᱩᱲᱟ᱾ ᱛᱮᱦᱮᱧ ᱟᱹᱫᱤᱵᱟᱹᱥᱤ ᱠᱚ ᱵᱮᱨᱮᱫ ᱟᱠᱟᱱᱟ ᱟᱨ ᱱᱤᱦᱟᱹᱛᱤ ᱟᱹᱰᱤ ᱫᱚᱨᱠᱟᱨᱟ᱾ ᱡᱮᱞᱮᱠᱟ ᱦᱚᱭ ᱦᱤᱸᱥᱤᱫ ᱵᱟᱜᱟᱨ ᱡᱤᱵᱚᱱ ᱵᱟᱹᱱᱩᱜᱼᱟ, ᱥᱮᱞᱮᱠᱟ ᱥᱟᱨᱱᱟ ᱠᱳᱰ ᱵᱮᱜᱚᱨ ᱫᱚ ᱟᱹᱫᱤᱵᱟᱹᱥᱤ ᱠᱚᱣᱟᱜ ᱩᱯᱨᱩᱢ ᱵᱟᱹᱱᱩᱜᱼᱟ᱾ ᱟᱵᱚᱨᱮᱱ ᱥᱟᱱᱛᱟᱲ ᱠᱚ ᱡᱟᱹᱥᱛᱤ ᱠᱚ ᱢᱮᱱᱟ ᱡᱮ ᱱᱚᱜᱼᱚᱭ ᱪᱚ ᱵᱟᱦᱟ ᱥᱚᱦᱨᱟᱭ ᱨᱮᱞᱮ ᱯᱩᱡᱟᱹᱜ ᱠᱟᱱ ᱜᱮ, ᱛᱚᱵᱮ ᱟᱞᱮ ᱫᱷᱚᱨᱚᱢ ᱫᱚᱞᱮ ᱪᱤᱠᱟᱹᱭᱟ? ᱱᱚᱜᱼᱚᱭ ᱪᱚᱞᱮ ᱫᱷᱚᱨᱚᱢᱮᱫ ᱜᱮ᱾ ᱵᱟᱦᱟ ᱥᱚᱦᱨᱟᱭ ᱨᱮ ᱵᱚᱸᱜᱟ ᱵᱩᱨᱩ ᱫᱚ ᱟᱵᱚᱣᱟᱜ ᱢᱮᱱᱟᱜ ᱜᱮᱭᱟ, ᱢᱮᱱᱠᱷᱟᱱ ᱱᱤᱛᱚᱜᱟᱜ ᱡᱩᱜᱽ ᱨᱮ ᱥᱚᱨᱠᱟᱨᱟᱜ ᱞᱮᱠᱷᱟ ᱨᱮ ᱟᱵᱚ ᱠᱚ ᱦᱟᱱᱛᱮ ᱱᱟᱛᱮᱭᱮᱫ ᱵᱚᱱᱟ᱾ ᱡᱟᱦᱟᱱᱟᱜ ᱜᱮ ᱯᱷᱚᱨᱚᱢ ᱠᱚᱢ ᱯᱮᱨᱮᱡᱟ, ᱚᱸᱰᱮ ᱢᱤᱫᱴᱮᱱ ᱠᱚᱞᱚᱢ ᱠᱳᱰ ᱛᱟᱦᱮᱱᱟ᱾ ᱟᱵᱚᱣᱟᱜ ᱵᱟᱝ ᱠᱷᱟᱹᱛᱤᱨ ᱛᱮ ᱟᱵᱚ ᱦᱟᱱᱟ ᱱᱚᱣᱟ ᱨᱮᱠᱚ ᱞᱮᱠᱷᱟ ᱢᱮᱥᱟᱭᱮᱫ ᱵᱚᱱᱟ᱾ ᱚᱱᱟ ᱠᱤᱪᱷᱩ ᱜᱟᱱ ᱦᱚᱲ ᱵᱟᱠᱚ ᱵᱩᱡᱮᱫ ᱛᱮ ᱚᱱᱠᱟ ᱠᱚ ᱢᱮᱱ ᱮᱫᱟ ᱠᱤ ᱵᱟᱦᱟ ᱥᱚᱦᱨᱟᱭ ᱢᱟᱵᱚᱱ ᱵᱚᱸᱜᱟᱜ ᱠᱟᱱ ᱜᱮ, ᱫᱷᱚᱨᱚᱢ ᱠᱳᱰ ᱫᱚᱢ ᱪᱤᱠᱟᱹᱭᱟ? ᱢᱮᱱᱠᱷᱟᱱ ᱫᱷᱚᱨᱚᱢ ᱠᱳᱰ ᱮᱴᱟᱜ ᱡᱟᱹᱛᱤ ᱠᱚ ᱦᱟᱢᱮᱴ ᱡᱚᱝ ᱟᱱᱟ, ᱩᱱᱠᱩ ᱫᱚᱠᱚ ᱪᱤᱠᱟᱹᱭᱮᱫᱟ? ᱩᱱᱠᱩ ᱦᱚᱸᱠᱚ ᱵᱟᱲᱟᱭᱟ ᱫᱷᱚᱨᱚᱢ ᱠᱳᱰ ᱛᱮ ᱛᱤᱱᱟᱹᱜ ᱞᱟᱵᱷ ᱟᱱᱟ᱾ ᱚᱱᱟ ᱪᱤᱡᱽ ᱟᱵᱚᱨᱮᱱ ᱦᱚᱲ ᱵᱟᱝ ᱠᱚ ᱵᱩᱡᱮᱫ ᱛᱮ ᱚᱱᱟ ᱠᱚ ᱨᱚᱲ ᱮᱫᱟ᱾ ᱥᱟᱨᱱᱟ ᱠᱳᱰ ᱧᱟᱢ ᱞᱮᱱᱠᱷᱟᱱ ᱟᱵᱚ ᱚᱞ ᱨᱮ ᱵᱷᱮᱜᱟᱨ ᱛᱮ ᱠᱚᱞᱚᱢ ᱠᱳᱰ ᱛᱟᱦᱮᱱᱟ, ᱚᱸᱰᱮ ᱵᱚᱱ ᱴᱤᱠᱟ᱾ ᱟᱨ ᱡᱟᱵ ᱫᱷᱟᱹᱵᱤᱡ ᱫᱷᱚᱨᱚᱢ ᱠᱳᱰ ᱵᱟᱝ ᱧᱟᱢᱚᱜᱼᱟ, ᱛᱟᱵ ᱫᱷᱟᱹᱵᱤᱡ ᱟᱵᱚᱣᱟᱜ ᱡᱟᱦᱮᱨ, ᱢᱟᱹᱲᱟᱹᱭ, ᱯᱟᱨᱟᱵᱽ, ᱯᱩᱱᱟᱹᱭ, ᱢᱟᱹᱡᱷᱤ ᱛᱷᱟᱱ ᱥᱟᱶᱛᱮ ᱞᱩᱜᱩ ᱵᱩᱨᱩ, ᱟᱡᱚᱫᱤᱭᱟᱹ ᱵᱩᱨᱩ, ᱟᱨ ᱱᱚᱣᱟ ᱢᱟᱨᱟᱝ ᱵᱩᱨᱩ ᱚᱠᱟ ᱦᱚᱸ ᱵᱟᱝ ᱵᱟᱧᱪᱟᱜᱼᱟ᱾ ᱟᱨ ᱥᱟᱶᱛᱮ ᱡᱮᱛᱱᱟ ᱜᱮ ᱵᱩᱨᱩ ᱢᱮᱱᱟᱜᱼᱟ ᱟᱵᱚᱣᱟᱜ ᱧᱩᱛᱩᱢ ᱨᱮ, ᱵᱚᱸᱜᱟ ᱴᱷᱟᱶ, ᱚᱱᱟ ᱠᱚᱦᱚᱸ ᱵᱟᱝ ᱵᱟᱧᱪᱟᱜᱼᱟ᱾ ᱚᱱᱟᱛᱮ ᱱᱤᱦᱟᱹᱛᱤ ᱫᱚᱨᱠᱟᱨᱟ, ᱤᱧᱟᱹᱜ ᱢᱮᱱ ᱥᱚᱡᱷᱮ ᱛᱮ, ᱥᱟᱨᱱᱟ ᱠᱳᱰ ᱧᱟᱢ ᱞᱮᱱᱠᱷᱟᱱ ᱟᱵᱚᱣᱟᱜ ᱡᱟᱦᱮᱨ ᱢᱚᱬᱮ ᱯᱟᱨᱟᱵᱽ ᱯᱩᱱᱟᱹᱭ ᱢᱟᱹᱡᱷᱤ ᱛᱷᱟᱱ ᱥᱟᱶᱛᱮ ᱢᱟᱨᱟᱝ ᱵᱩᱨᱩ, ᱞᱩᱜᱩ ᱵᱩᱨᱩ ᱟᱨ ᱟᱡᱚᱫᱤᱭᱟᱹ ᱵᱩᱨᱩ ᱦᱚᱸ ᱵᱟᱧᱪᱟᱜᱼᱟ᱾ ᱜᱚᱢᱠᱮ, ᱟᱢᱟᱜ ᱠᱷᱟᱴᱚ ᱛᱮ ᱩᱯᱨᱩᱢ? ᱤᱧᱟᱹᱜ ᱩᱯᱨᱩᱢ ᱪᱚᱱᱫᱨᱚ ᱢᱳᱦᱚᱱ ᱢᱟᱨᱰᱤ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱥᱟᱠᱷᱟ ᱢᱟᱹᱡᱷᱤ ᱯᱟᱨᱜᱟᱱᱟ ᱢᱟᱱᱰᱣᱟ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ᱾